ᱯᱟᱥᱮᱡ ᱠᱮᱭᱟ? झोला को चुपके तो ले जाएगा। उधर से। आज सफारी क्लास गए थे? ये किताब ला दिया है, ठीक है? तो आप सुभाष जी को पहचानते हैं? बड़ी सा अगर कुहासा हो जाएगा तो गाड़ी चलाना। ये लाइन से ऐसे ऐसे देते चले जाइए। ऐसे ऐसे। ᱤᱧᱟᱹᱜ ᱧᱩᱛᱩᱢ ᱥᱤᱢᱚᱞ ᱴᱩᱰᱩ, ᱯᱷᱟᱹᱜᱩᱱ ᱠᱚᱭᱮᱞ᱾ ᱟᱨ ᱢᱟᱹᱱᱟᱱ ᱥᱚᱢᱟᱡᱽ ᱥᱮᱵᱟ ᱨᱤᱱᱤᱡ ᱵᱟᱹᱵᱩ ᱥᱚᱢᱟᱭ ᱴᱩᱰᱩ᱾ ᱟᱨ ᱟᱹᱞᱤᱧ ᱜᱮ ᱱᱚᱣᱟ ᱠᱚᱫᱚ ᱠᱩᱨᱩᱢᱩᱴᱩ ᱠᱟᱛᱮ ᱱᱚᱰᱮ ᱜᱮ ᱮᱛᱚᱦᱚᱵ ᱱᱟᱦᱟᱜ ᱯᱩᱭᱞᱩ ᱫᱚᱞᱤᱧ ᱦᱟᱹᱴᱤᱧᱮᱜᱼᱟ ᱱᱚᱣᱟ ᱞᱟᱹᱠᱷᱟᱹᱭᱰᱤ ᱢᱟᱫᱽᱫᱷᱚ ᱵᱤᱫᱽᱫᱟᱞᱚᱭ ᱟᱨ ᱱᱮᱛᱟᱡᱤ ᱥᱩᱵᱷᱟᱥ ᱪᱚᱱᱫᱨᱚ ᱵᱳᱥ ᱨᱮᱥᱤᱰᱮᱱᱥ ᱥᱠᱩᱞ ᱨᱮ᱾ ᱟᱨ ᱮᱛᱚᱦᱚᱵ ᱟᱠᱟᱫ ᱞᱤᱧ᱾ ᱟᱨ ᱚᱱᱟ ᱤᱫᱤ ᱠᱟᱛᱮ ᱱᱤᱛᱚᱝ ᱟᱹᱰᱤ ᱡᱟᱹᱨᱩᱨᱤᱭᱟᱱ ᱠᱟᱱ ᱛᱟᱵᱚᱱᱟ ᱡᱮ ᱵᱟᱝ ᱱᱚᱣᱟ ᱚᱞᱪᱤᱠᱤ ᱪᱮᱫᱚᱜ᱾ ᱱᱤᱛᱚᱝ ᱟᱵᱚ ᱥᱟᱶᱛᱟ ᱨᱮ ᱥᱟᱱᱛᱟᱲ ᱦᱚᱯᱚᱱ ᱚᱞᱪᱤᱠᱤ ᱵᱟᱢ ᱪᱮᱫ ᱞᱮᱠᱷᱟᱱ ᱩᱯᱨᱩᱢ ᱫᱚ ᱪᱤᱠᱟᱢ ᱫᱚᱦᱚ ᱫᱟᱲᱮᱭᱟᱜᱼᱟ? ᱱᱮᱜᱼᱮ ᱱᱤᱭᱟᱹ ᱜᱮ ᱛᱮᱦᱮᱧ ᱤᱝᱨᱮᱡᱤ ᱢᱟᱹᱦᱤᱛ 21 ᱛᱟᱹᱨᱤᱠᱷ ᱠᱟᱱᱟ᱾ ᱛᱮᱦᱮᱧ ᱫᱤᱱ ᱛᱮ, ᱛᱮᱦᱮᱧ ᱫᱚ ᱥᱟᱱᱰᱮ ᱠᱟᱱᱟ᱾ ᱛᱮᱦᱮᱧ ᱞᱮᱠᱟᱱ ᱫᱤᱱ ᱨᱮᱜᱮ ᱟᱫᱚ ᱥᱚᱢᱚᱭ ᱠᱚ ᱧᱟᱢ ᱠᱟᱛᱮ ᱜᱮ ᱟᱫᱚ ᱛᱮᱦᱮᱧ ᱜᱮᱞᱤᱧ ᱵᱤᱛᱨᱚᱱ ᱞᱤᱧ ᱮᱦᱚᱵ ᱠᱮᱜᱼᱟ᱾ ᱟᱨ ᱟᱹᱞᱤᱧᱟᱜ ᱩᱭᱦᱟᱹᱨ ᱫᱚ ᱱᱚᱰᱮ ᱥᱩᱢᱩᱝ ᱫᱚ ᱵᱟᱝᱜᱮ, ᱱᱤᱛᱚᱝ ᱫᱚ ᱮᱛᱚᱦᱚᱵ ᱟᱠᱟᱫ ᱞᱤᱧ ᱱᱚᱰᱮ ᱯᱩᱭᱞᱩ, ᱟᱨ ᱱᱚᱰᱮ ᱠᱷᱚᱱ ᱜᱮ ᱱᱟᱦᱟᱜ ᱟᱨᱦᱚᱸ ᱜᱚᱴᱟ ᱥᱠᱩᱞ ᱥᱠᱩᱞ ᱨᱮ ᱱᱟᱦᱟᱜ ᱦᱟᱹᱴᱤᱧ ᱟᱹᱞᱤᱧ ᱱᱚᱣᱟ ᱚᱞᱪᱤᱠᱤ ᱥᱮᱬᱟ ᱵᱟᱠᱷᱨᱤ, ᱜᱤᱫᱟᱹᱨ ᱠᱚ ᱵᱟᱠᱷᱨᱤ᱾ ᱟᱨ ᱟᱹᱞᱤᱧᱟᱜ ᱴᱟᱨᱜᱮᱴ ᱢᱮᱱᱟᱜᱼᱟ 1 ᱞᱟᱠᱷ ᱠᱷᱚᱱ ᱦᱚᱸ ᱡᱟᱹᱥᱛᱤ ᱫᱟᱲᱮᱭᱟᱜᱼᱟ, ᱜᱚᱴᱟ ᱥᱠᱩᱞ ᱥᱠᱩᱞ ᱞᱤᱧ ᱮᱢᱟ ᱠᱚᱣᱟ᱾ ᱟᱨ ᱱᱚᱣᱟ ᱫᱚ ᱥᱠᱩᱞ ᱥᱠᱩᱞ ᱪᱟᱞᱟᱣ ᱠᱟᱛᱮ ᱜᱮ ᱥᱮᱨᱮᱧ ᱵᱷᱟᱵᱽ ᱛᱮᱦᱚᱸ ᱚ ᱚᱛ ᱚᱜ ᱚᱞ ᱟ ᱟᱠ ᱟᱡ ᱟᱢ ᱟᱣ, ᱢᱟ ᱵᱩᱰᱤ ᱨᱮ, ᱢᱟ ᱫᱟᱫᱟ ᱨᱮ ᱨᱩᱠᱩᱭ ᱢᱮ ᱚᱞ ᱵᱟᱦᱟ ᱫᱚ ᱯᱚᱲᱚᱭ ᱯᱚᱲᱚᱭ᱾ ᱚ ᱚᱛ ᱚᱜ ᱚᱞ ᱟ ᱟᱠ ᱟᱡ ᱟᱢ ᱟᱣ, ᱢᱟ ᱵᱩᱰᱤ ᱨᱮ ᱦᱟᱞᱟᱝ ᱢᱮ ᱚᱞ ᱵᱟᱦᱟ ᱫᱚ ᱛᱮᱨᱮ ᱛᱮᱥᱮ᱾ ᱱᱚᱜᱼᱚ ᱱᱚᱝᱠᱟ ᱥᱮᱨᱮᱧ ᱵᱷᱟᱵᱽ ᱛᱮᱦᱚᱸ ᱞᱤᱧ ᱞᱟᱹᱭ ᱟᱠᱚ ᱠᱟᱱᱟ ᱟᱨ ᱯᱞᱟᱥ ᱠᱤᱛᱟᱹᱵ ᱦᱚᱸ, ᱯᱩᱛᱷᱤ ᱦᱚᱸᱞᱤᱧ ᱮᱢᱟ ᱠᱚ ᱠᱟᱱᱟ᱾ ᱱᱚᱣᱟ ᱜᱮ ᱟᱹᱞᱤᱧᱟᱜ ᱫᱚ ᱵᱤᱥᱮᱥ ᱠᱟᱹᱢᱤ᱾ ᱟᱨ ᱱᱤᱛᱚᱝ ᱢᱟ ᱚᱱᱠᱟ ᱢᱟ ᱟᱹᱰᱤ ᱦᱚᱲ ᱵᱟᱠᱚ ᱪᱮᱥᱴᱟᱭᱮᱫᱼᱟ, ᱟᱹᱞᱤᱧᱟᱜ ᱢᱟᱹᱱ ᱢᱟᱹᱱ ᱢᱚᱱᱮ ᱛᱮᱜᱮᱞᱤᱧ ᱮᱛᱚᱦᱚᱵ ᱜᱚᱫ ᱟᱠᱟᱫᱼᱟ᱾ ᱟᱹᱞᱤᱧᱟᱜ ᱧᱩᱛᱩᱢ ᱫᱚ ᱥᱚᱢᱟᱭ ᱴᱩᱰᱩ ᱟᱨ ᱱᱚᱣᱟ ᱞᱟᱠᱷᱟᱭᱰᱤ ᱟᱵᱟᱥᱤᱭᱚ ᱵᱤᱫᱽᱫᱟᱞᱚᱭ ᱠᱷᱚᱱ ᱱᱚᱣᱟ ᱚᱞ ᱪᱤᱠᱤ ᱯᱨᱚᱛᱷᱚᱢ ᱥᱤᱠᱠᱷᱟ ᱠᱤᱛᱟᱵ ᱦᱟᱹᱴᱤᱧ ᱞᱤᱧ ᱮᱦᱚᱵ ᱟᱠᱟᱫᱼᱟ᱾ ᱟᱨ ᱩᱭᱦᱟᱹᱨ ᱟᱠᱟᱫ ᱞᱤᱧ ᱟᱹᱞᱤᱧ ᱫᱚ 1 ᱞᱟᱠᱷ ᱠᱤᱛᱟᱵ ᱦᱟᱹᱴᱤᱧ ᱨᱮᱱᱟᱜ, ᱟᱨ ᱡᱩᱫᱤ ᱱᱚᱣᱟ ᱨᱮ ᱟᱨᱦᱚᱸ ᱜᱚᱲᱚ ᱜᱚᱯᱚᱲᱚ ᱛᱷᱩᱢ ᱫᱟᱲᱮ ᱧᱟᱢᱚᱜᱼᱟ, ᱮᱱᱠᱷᱟᱱ 1 ᱞᱟᱠᱷ ᱠᱷᱚᱱ ᱦᱚᱸ ᱡᱟᱹᱥᱛᱤ ᱠᱤᱛᱟᱵ ᱦᱟᱹᱴᱤᱧᱚᱜᱼᱟ, ᱡᱚᱛᱚ ᱥᱠᱩᱞ ᱨᱮ ᱦᱟᱹᱴᱤᱧᱚᱜᱼᱟ᱾ ᱟᱨ ᱟᱵᱚ ᱡᱷᱟᱲᱠᱷᱚᱸᱰ ᱥᱟᱶ ᱥᱟᱶᱛᱮ ᱥᱟᱶᱨᱮ ᱩᱲᱤᱥᱥᱟ ᱢᱮᱱᱟᱜᱼᱟ, ᱵᱟᱝᱜᱟᱞ ᱢᱮᱱᱟᱜᱼᱟ, ᱚᱱᱟ ᱯᱟᱥᱴᱟ ᱦᱚᱸ ᱱᱚᱣᱟ ᱠᱤᱛᱟᱹᱵ ᱫᱚ ᱦᱟᱹᱴᱤᱧᱚᱜᱼᱟ, ᱚᱞᱪᱤᱠᱤ ᱠᱤᱛᱟᱹᱵ ᱫᱚ᱾ ᱴᱷᱤᱠ᱾ ᱟᱫᱚ ᱛᱮᱦᱮᱧ ᱥᱚᱢᱟᱭ ᱴᱩᱰᱩ ᱟᱨ ᱡᱚᱛᱚ ᱠᱷᱚᱱ ᱯᱨᱚᱛᱷᱚᱢ ᱥᱮᱫ ᱨᱤᱱᱤᱡ ᱥᱤᱢᱟᱹᱞ ᱴᱩᱰᱩ ᱟᱨ ᱥᱟᱶᱛᱮ ᱵᱷᱟᱭᱨᱚᱵ ᱢᱟᱦᱟᱨᱟᱡᱽ ᱟᱨ ᱥᱟᱶᱛᱮ ᱴᱟᱴᱟ ᱥᱴᱤᱞ ᱨᱮ ᱞᱟᱦᱟᱛᱮ ᱤᱧᱡᱤᱱᱤᱭᱟᱨ ᱠᱤᱱ ᱛᱟᱦᱮᱸ ᱠᱟᱱᱟ, ᱦᱤᱨᱮᱱᱫᱨᱚ ᱢᱤᱥᱨᱟ᱾ ᱦᱤᱨᱮᱱᱫᱨᱚ ᱢᱤᱥᱨᱟ᱾ ᱱᱩᱠᱩ ᱠᱚ ᱦᱮᱡ ᱮᱱᱟ ᱛᱮᱦᱮᱧ ᱱᱚᱣᱟ ᱞᱟᱹᱠᱷᱟᱹᱭᱰᱤ ᱩᱛᱠᱚᱞ ᱢᱚᱫᱽᱫᱷᱚ ᱵᱤᱫᱽᱫᱟᱞᱚᱭ ᱟᱨ ᱱᱮᱛᱟᱡᱤ ᱥᱩᱵᱷᱟᱥ ᱪᱚᱱᱫᱨᱚ ᱵᱳᱥ ᱟᱵᱟᱥᱤᱭᱚ ᱵᱤᱫᱽᱫᱟᱞᱚᱭ᱾ ᱟᱫᱚ ᱱᱚᱰᱮ ᱱᱩᱠᱩ ᱜᱚᱢᱠᱮ ᱛᱮᱠᱚ ᱚᱞ ᱪᱤᱠᱤ ᱛᱮ ᱢᱤᱫᱴᱟᱝ ᱯᱚᱛᱚᱵ ᱠᱚ ᱚᱞ ᱟᱠᱟᱫᱼᱟ᱾ ᱟᱫᱚ ᱱᱚᱣᱟ ᱫᱚ ᱥᱚᱢᱟᱭ ᱴᱩᱰᱩ ᱛᱟᱹᱠᱤᱱ ᱟᱨ ᱯᱷᱟᱹᱜᱩᱱ ᱠᱚᱭᱮᱞ, ᱥᱤᱢᱟᱹᱞ ᱴᱩᱰᱩ ᱛᱟᱹᱠᱤᱱ ᱠᱤᱱ ᱚᱞ ᱟᱠᱟᱫᱼᱟ᱾ ᱟᱫᱚ ᱱᱩᱱᱟᱹᱜ ᱱᱟᱯᱟᱭ ᱠᱤᱱ ᱚᱞ ᱟᱠᱟᱫᱼᱟ ᱡᱮ ᱞᱟᱦᱟ ᱠᱷᱚᱱᱟᱜ ᱜᱮ ᱱᱚᱰᱮ ᱢᱟ ᱚᱞ ᱪᱤᱠᱤ ᱛᱮ ᱜᱤᱫᱽᱨᱟᱹ ᱠᱚᱠᱚ ᱯᱟᱲᱦᱟᱜ ᱠᱟᱱ ᱛᱟᱦᱮᱸᱫ ᱜᱮᱭᱟ᱾ ᱟᱫᱚ ᱱᱚᱣᱟ ᱡᱚᱠᱷᱚᱱ ᱠᱤᱱ ᱟᱹᱜᱩ ᱠᱮᱜᱼᱟ, ᱟᱞᱮ ᱟᱹᱰᱤ ᱞᱮ ᱨᱟᱹᱥᱠᱟᱹᱭᱮᱱᱟ᱾ ᱜᱤᱫᱽᱨᱟᱹ ᱟᱹᱰᱤ ᱞᱚᱜᱚᱱ ᱠᱚ ᱪᱮᱫ ᱫᱟᱲᱮᱭᱟᱜᱼᱟ, ᱜᱤᱫᱽᱨᱟᱹ ᱟᱹᱰᱤ ᱥᱚᱠᱛᱚ ᱠᱚ ᱨᱟᱹᱥᱠᱟᱹᱭᱮᱱᱟ᱾ ᱟᱨ ᱥᱮᱨᱮᱧ ᱟᱠᱟᱨ ᱛᱮᱦᱚᱸᱭ ᱵᱩᱡᱷᱟᱹᱣᱟᱫ ᱠᱚᱣᱟ ᱡᱮ ᱚ ᱚᱛ ᱚᱜ ᱚᱝ ᱚᱞ, ᱟ ᱟᱠ ᱟᱡ ᱟᱢ ᱟᱣ, ᱤ ᱤᱥ ᱤᱦᱚ ᱤᱝ ᱤᱨ, ᱱᱚᱝᱠᱟ ᱮᱠᱫᱚᱢ ᱜᱤᱫᱽᱨᱟᱹ ᱠᱚᱠᱚ ᱥᱮᱨᱮᱧ ᱠᱮᱜᱼᱟ, ᱟᱹᱰᱤ ᱠᱚ ᱨᱟᱹᱥᱠᱟᱹᱭᱮᱱᱟ᱾ ᱟᱫᱚ ᱟᱥᱟᱜ ᱠᱟᱱᱟᱞᱤᱧ, ᱱᱩᱠᱤᱱ ᱜᱚᱢᱠᱮ ᱛᱤᱠᱤᱱ ᱡᱟᱦᱟᱸ ᱠᱤᱱ ᱮᱦᱚᱵ ᱟᱠᱟᱫᱼᱟ, ᱛᱮᱦᱮᱧ ᱞᱟᱹᱠᱷᱟᱹᱭᱰᱤ ᱥᱩᱢᱩᱝ ᱫᱚ ᱵᱟᱝᱟ, ᱱᱚᱣᱟ ᱡᱷᱟᱲᱠᱷᱚᱸᱰ ᱨᱮ ᱟᱨ ᱥᱩᱨ ᱫᱤᱥᱚᱢ ᱢᱮᱱᱟᱜᱼᱟ ᱳᱭᱮᱥᱴ ᱵᱮᱝᱜᱚᱞ ᱟᱨ ᱩᱲᱤᱥᱥᱟ, ᱱᱚᱰᱮ ᱦᱚᱸ ᱡᱮᱢᱚᱱ ᱜᱤᱫᱽᱨᱟᱹ ᱠᱚᱠᱚ ᱦᱟᱹᱴᱤᱧ ᱟᱠᱚ ᱢᱟ᱾ ᱟᱨ ᱱᱚᱣᱟ ᱫᱚ ᱟᱵᱚᱣᱟᱜ ᱪᱷᱮᱛᱨᱤᱭᱚ ᱵᱷᱟᱥᱟ ᱠᱟᱱᱟ, ᱟᱵᱚᱣᱟᱜ ᱟᱭᱳ ᱟᱲᱟᱝ ᱠᱟᱱᱟ, ᱱᱚᱣᱟᱛᱮ ᱯᱟᱲᱦᱟᱣ ᱩᱪᱤᱛ ᱠᱟᱱ ᱜᱮᱭᱟ᱾ ᱥᱚᱨᱠᱟᱨ ᱦᱚᱸ ᱱᱚᱣᱟ ᱨᱮᱭᱟᱜ ᱠᱚᱫᱚᱢ ᱫᱚᱭ ᱨᱟᱠᱟᱵ ᱟᱠᱟᱫ ᱜᱮᱭᱟ᱾ ᱛᱚᱵᱮ ᱵᱤᱥᱮᱥ ᱠᱟᱨᱚᱱ ᱠᱷᱟᱹᱛᱤᱨ ᱛᱮ ᱩᱱᱟᱹᱜ ᱵᱟᱝ ᱡᱳᱨᱥᱳᱨ ᱟᱠᱟᱱᱟ᱾ ᱡᱮᱢᱚᱱ ᱳᱭᱮᱥᱴ ᱵᱮᱝᱜᱚᱞ ᱠᱚᱨᱮ ᱚᱞᱪᱤᱠᱤ ᱛᱮ ᱢᱟᱪᱮᱫ ᱠᱚᱭ ᱩᱰᱩᱠ ᱟᱠᱟᱫ ᱠᱚᱣᱟ, ᱡᱮᱢᱚᱱ ᱱᱚᱣᱟ ᱡᱷᱟᱲᱠᱷᱚᱸᱰ ᱨᱮᱦᱚᱸ ᱱᱚᱝᱠᱟ ᱜᱮ ᱦᱩᱭᱩᱜ ᱢᱟ᱾ ᱟᱨ ᱱᱚᱣᱟ ᱯᱟᱲᱦᱟᱣ ᱠᱟᱱᱟ ᱠᱚ, ᱜᱤᱫᱽᱨᱟᱹ ᱠᱚ ᱟᱹᱰᱤ ᱠᱚ ᱨᱟᱹᱥᱠᱟᱹᱜ ᱠᱟᱱᱟ, ᱚᱱᱟᱛᱮ ᱟᱞᱮ ᱦᱚᱸ ᱟᱹᱰᱤ ᱞᱮ ᱨᱟᱹᱥᱠᱟᱹᱭᱮᱱᱟ᱾ ᱡᱚᱦᱟᱨ᱾